ᱡᱚᱦᱟᱨ ᱜᱟᱛᱮ ᱠᱚ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱥᱟᱱᱟᱢ ᱧᱮᱧᱮᱞᱤᱭᱟᱹ ᱠᱚ ᱞᱟᱥᱟᱬᱦᱮᱫ ᱡᱚᱦᱟᱨ᱾ ᱟᱥᱚᱜ ᱠᱟᱹᱱᱟᱹᱧ ᱯᱟᱞᱮ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱫᱚᱯᱮ ᱧᱮᱞ ᱤᱫᱤᱭᱮᱫ ᱜᱮᱭᱟ᱾ ᱱᱤᱛᱚᱜ ᱱᱚᱣᱟ ᱫᱚᱥᱟᱨ ᱦᱟᱹᱴᱤᱧ ᱨᱮ ᱥᱩᱯᱨᱤᱢ ᱠᱳᱨᱴ ᱵᱟᱝᱞᱟᱫᱮᱥ ᱨᱤᱱᱤᱡ ᱮᱰᱵᱷᱳᱠᱮᱴ, ᱥᱟᱶᱛᱟ ᱫᱚᱨᱚᱫᱤᱭᱟᱹ, ᱥᱟᱶᱛᱟ ᱫᱩᱞᱟᱹᱲᱤᱭᱟᱹ ᱢᱟᱱᱚᱛᱟᱱ ᱯᱨᱚᱵᱷᱟᱛ ᱴᱩᱰᱩ ᱱᱮᱣᱛᱟ ᱦᱩᱭ ᱟᱠᱟᱱᱟ᱾ ᱩᱱᱤ ᱥᱟᱶ ᱠᱩᱯᱩᱞᱤ ᱨᱚᱯᱚᱲ ᱨᱮ ᱟᱹᱰᱤ ᱟᱭᱢᱟ ᱠᱟᱛᱷᱟ ᱠᱚ ᱵᱟᱲᱟᱭ ᱧᱟᱢ ᱟᱠᱟᱱᱟ᱾ ᱩᱱᱤ ᱫᱚᱭ ᱢᱮᱱ ᱠᱮᱫᱟ, ᱫᱷᱚᱨᱚᱢ ᱤᱫᱤ ᱠᱟᱛᱮ ᱟᱵᱚ ᱨᱟᱯᱟᱪᱟᱜ ᱫᱚ ᱵᱟᱝ ᱞᱟᱹᱠᱛᱤ, ᱟᱵᱚ ᱫᱚ ᱢᱤᱫ ᱡᱩᱜᱩᱫ ᱨᱮ ᱛᱟᱦᱮᱸ ᱞᱟᱹᱠᱛᱤ᱾ ᱫᱷᱚᱨᱚᱢ ᱫᱚ ᱥᱟᱹᱫᱷᱤᱱ ᱜᱮᱭᱟ, ᱟᱯᱟᱱ ᱟᱹᱯᱤᱱᱮ ᱢᱟᱱᱟᱣ ᱫᱟᱲᱮᱭᱟᱜᱼᱟ᱾ ᱡᱟᱦᱟᱸᱭ ᱡᱟᱦᱟᱸ ᱫᱷᱚᱨᱚᱢᱮ ᱠᱩᱥᱤᱭᱟᱜᱼᱟ, ᱚᱱᱟᱨᱮ ᱥᱟᱹᱫᱷᱤᱱ ᱢᱮᱱᱟᱭᱟ, ᱩᱱᱤ ᱫᱚᱭ ᱪᱟᱞᱟᱣ ᱫᱟᱲᱮᱭᱟᱜᱼᱟ᱾ ᱫᱮᱞᱟ ᱮᱱᱠᱷᱟᱱ ᱚᱱᱟ ᱠᱚᱜᱮ ᱟᱡᱟᱜ ᱢᱚᱪᱟ ᱠᱷᱚᱱ ᱜᱮᱵᱚᱱ ᱟᱸᱡᱚᱢ ᱜᱚᱫ ᱞᱮᱜᱮ᱾ ᱱᱚᱣᱟ ᱡᱟᱭᱜᱟ ᱨᱮᱧ ᱢᱮᱱ ᱠᱮᱭᱟ, ᱢᱤᱫᱴᱮᱱ ᱵᱷᱩᱞ ᱡᱟᱭᱜᱟ ᱨᱮᱵᱚ ᱪᱟᱞᱟᱜ ᱠᱟᱱᱟ᱾ ᱦᱟᱹᱱᱤ ᱫᱚᱭ ᱤᱥᱟᱹᱭ ᱠᱟᱱᱟ, ᱦᱟᱹᱱᱤ ᱫᱚᱭ ᱥᱟᱨᱱᱟ ᱠᱟᱱᱟ, ᱦᱟᱹᱱᱤ ᱫᱚᱭ ᱵᱤᱫᱤᱱ ᱠᱟᱱᱟ, ᱦᱟᱹᱱᱤ ᱫᱚᱭ ᱥᱟᱹᱨᱤ ᱠᱟᱱᱟ, ᱟᱭᱢᱟ ᱩᱛᱟᱹᱨ ᱦᱚᱭᱛᱳ ᱫᱷᱚᱨᱚᱢ ᱠᱚ ᱯᱟᱞᱚᱱ ᱫᱟ᱾ ᱠᱤᱱᱛᱩ ᱤᱧ ᱫᱩᱧ ᱢᱮᱱ ᱠᱮᱭᱟ ᱱᱚᱝᱠᱟ, ᱛᱮᱦᱮᱧ ᱢᱤᱫᱴᱮᱱ ᱤᱥᱟᱹᱭ ᱦᱚᱲ ᱡᱩᱫᱤ ᱵᱟᱹᱲᱤᱡ ᱞᱮᱱᱠᱷᱟᱡ, ᱫᱷᱟᱹᱨᱛᱤ ᱵᱟᱹᱜᱤᱭᱟᱜ ᱠᱷᱟᱡ, ᱩᱱᱤ ᱛᱚᱯᱟ ᱡᱚᱠᱷᱚᱡ ᱦᱟᱥᱟ ᱞᱟᱹᱜᱤᱫ ᱫᱚ ᱡᱟᱦᱟᱸᱭᱮᱢ ᱢᱟᱱᱟᱭ ᱫᱮᱭᱟ, ᱟᱨ ᱚᱠᱚᱭ ᱪᱟᱞᱟᱜ ᱠᱟᱱᱟ ᱦᱟᱥᱟ ᱫᱚ? ᱟᱵᱚ ᱥᱟᱱᱛᱟᱲ ᱜᱮᱛᱚ ᱢᱤᱫ ᱦᱚᱲᱮ ᱦᱟᱥᱟᱣᱟᱭ ᱠᱟᱱᱟ᱾ ᱩᱱ ᱥᱚᱢᱚᱭ ᱫᱚ ᱵᱟᱪᱚ ᱵᱚ ᱢᱮᱱᱮᱫ ᱠᱟᱱ ᱡᱮ, "ᱵᱟᱝ, ᱟᱢ ᱫᱚ ᱵᱟᱞᱮ ᱦᱟᱥᱟ ᱦᱚᱪᱚ ᱟᱢᱟ, ᱥᱮ ᱤᱧ ᱫᱚ ᱵᱟᱹᱧ ᱦᱟᱥᱟᱣᱟᱭᱟ᱾" ᱟᱫᱚ ᱟᱨ ᱢᱤᱫᱴᱮᱡ ᱵᱤᱥᱚᱭ ᱫᱚ ᱦᱩᱭᱩᱜ ᱠᱟᱱᱟ, ᱯᱟᱹᱛᱭᱟᱹᱣ ᱫᱚ ᱡᱩᱫᱟᱹ ᱡᱟᱭᱜᱟ ᱠᱟᱱᱟ, ᱡᱟᱹᱛ ᱫᱚ ᱡᱩᱫᱟᱹ ᱡᱟᱭᱜᱟ ᱠᱟᱱᱟ, ᱟᱢᱟᱜ ᱯᱟᱹᱛᱭᱟᱹᱣ ᱫᱚ ᱡᱩᱫᱟᱹ ᱡᱟᱭᱜᱟ ᱠᱟᱱᱟ᱾ ᱢᱤᱫᱴᱮᱱ ᱢᱩᱞ ᱚᱠᱟᱴᱟᱜ ᱵᱤᱥᱚᱭ ᱠᱟᱱᱟ ᱡᱮ ᱚᱠᱟ ᱠᱷᱚᱡ ᱵᱚ ᱦᱮᱡ ᱠᱟᱱᱟ, ᱱᱚᱣᱟ ᱡᱟᱭᱜᱟ ᱴᱷᱤᱠ ᱢᱮᱱᱟᱜ ᱛᱟᱵᱚᱱᱟ ᱥᱮ ᱵᱟᱝ? ᱱᱤᱛᱚᱜ ᱟᱵᱚ ᱵᱚ ᱧᱮᱞ ᱠᱮᱜᱼᱟ, ᱟᱞᱮ ᱡᱚᱠᱷᱚᱱ ᱠᱳᱨᱴ ᱨᱮᱞᱮ ᱯᱨᱮᱠᱴᱤᱥᱚᱜ ᱠᱟᱱᱟ, ᱞᱟᱦᱟ ᱛᱮᱫᱚ ᱠᱚ ᱚᱞᱮᱫ ᱛᱟᱦᱮᱱᱟ ᱢᱟᱹᱡᱷᱤ᱾ ᱢᱟᱹᱡᱷᱤ ᱠᱚ ᱚᱞᱮᱫ ᱛᱟᱦᱮᱱᱟ᱾ ᱢᱟᱹᱡᱷᱤ ᱯᱚᱨ ᱪᱮᱫ ᱠᱚ ᱚᱞ ᱠᱮᱫᱟ? ᱥᱟᱶᱛᱟᱞ, ᱩᱢᱩᱠ ᱥᱟᱶᱛᱟᱞ, ᱵᱟᱝ? ᱦᱟᱸᱰᱮ ᱞᱟᱦᱟ ᱨᱮᱫᱚᱭ ᱚᱞ ᱠᱮᱫᱟ ᱥᱩᱯᱷᱚᱞ ᱢᱟᱹᱡᱷᱤ, ᱤᱱᱟᱹ ᱯᱚᱨᱮ ᱫᱚᱭ ᱚᱞ ᱠᱮᱫᱟ, ᱧᱮᱞᱚᱜᱚᱜ ᱠᱟᱱᱟ, ᱥᱚᱢ ᱥᱟᱶᱛᱟᱞ, ᱤᱱᱟᱹ ᱯᱚᱨᱮ ᱫᱚᱭ ᱚᱞ ᱠᱮᱫᱟ, ᱧᱮᱞᱚᱜᱚᱜ ᱠᱟᱱᱟ, ᱱᱤᱛᱚᱜ ᱫᱚᱭ ᱚᱞ ᱠᱮᱫᱟ, ᱯᱟᱹᱨᱤᱥ ᱠᱚ ᱚᱞᱮᱜᱼᱟ᱾ ᱯᱟᱹᱨᱤᱥᱮ ᱚᱞ ᱮᱫᱟ᱾ ᱦᱮᱸ, ᱥᱚᱨᱮᱱ, ᱥᱚᱨᱮᱱᱮ ᱚᱞ ᱠᱮᱫᱟ ᱥᱮ ᱴᱩᱰᱩᱭ ᱚᱞ ᱠᱮᱫᱟ᱾ ᱠᱤᱥᱠᱩ ᱮᱢᱟᱱ ᱛᱟᱦᱞᱮ ᱛᱮᱢᱟᱱ᱾ ᱧᱮᱞᱚᱜᱚᱜ ᱠᱟᱱᱟ, ᱦᱚᱸᱜᱼᱚ ᱱᱚᱣᱟ ᱠᱚ ᱡᱟᱭᱜᱟ ᱨᱮ ᱦᱚᱸ ᱛᱷᱚᱲᱟ ᱜᱟᱱ ᱨᱟᱯᱟᱡᱽ ᱫᱚ ᱢᱮᱱᱟᱜᱼᱟ᱾ ᱠᱳᱨᱴ ᱠᱟᱪᱟᱦᱟᱹᱨᱤ ᱨᱮ ᱛᱚᱠᱷᱚᱱ ᱵᱟᱝ ᱢᱤᱞᱟᱹᱜ ᱠᱟᱱᱟ, ᱚᱱᱟ ᱠᱷᱚᱛᱤᱭᱟᱱ ᱢᱮᱱᱟᱜ᱾ ᱛᱟᱦᱞᱮ ᱦᱟᱹᱱᱤ ᱫᱚ ᱢᱟᱹᱡᱷᱤ, ᱦᱟᱹᱱᱤ ᱫᱚ ᱥᱟᱶᱛᱟ, ᱜᱚᱲᱚᱢ ᱦᱟᱲᱟᱢ ᱫᱚ ᱢᱟᱹᱡᱷᱤ ᱠᱟᱱᱟᱭ᱾ ᱢᱟᱹᱡᱷᱤ ᱠᱟᱱᱟᱭ᱾ ᱢᱮᱱᱠᱷᱟᱱ ᱩᱱᱤ ᱦᱚᱯᱚᱱ ᱛᱮᱫ ᱫᱚ ᱦᱩᱭᱱᱟ ᱥᱟᱶᱛᱟᱞ᱾ ᱥᱟᱶᱛᱟᱞ᱾ ᱡᱟᱦᱟᱸ ᱩᱱᱤ ᱥᱟᱶᱛᱟᱞ ᱡᱟᱦᱟᱸ ᱚᱞᱮᱜᱼᱟ, ᱟᱡᱤᱡ ᱜᱤᱫᱽᱨᱟᱹ ᱫᱚ ᱦᱩᱭᱱᱟᱭ, ᱱᱚᱣᱟ ᱴᱟᱭᱴᱮᱞ ᱮ ᱚᱞᱮᱜᱼᱟ᱾ ᱴᱟᱭᱴᱮᱞ ᱮ ᱚᱞ ᱠᱮᱫᱟ, ᱢᱩᱨᱢᱩ ᱥᱮ ᱠᱤᱥᱠᱩ ᱥᱮ ᱥᱚᱨᱮᱱ᱾ ᱱᱚᱣᱟᱭ ᱚᱞᱮᱜᱼᱟ᱾ ᱱᱚᱣᱟᱭ ᱚᱞᱮᱫ ᱠᱟᱱᱟ᱾ ᱮᱱᱠᱷᱟᱱ ᱡᱟᱦᱟᱱᱟᱜ ᱠᱟᱹᱢᱤ ᱵᱮᱲᱟ ᱫᱚ᱾ ᱦᱳᱭ, ᱟᱫᱚ ᱱᱚᱜᱼᱚ ᱱᱚᱣᱟ ᱡᱟᱭᱜᱟ ᱨᱮ ᱧᱮᱞᱚᱜᱚᱜ ᱠᱟᱱᱟ ᱟᱭᱢᱟ ᱚᱠᱛᱮ ᱨᱮ, ᱛᱚᱠᱷᱚᱱ ᱟᱵᱚ ᱜᱮ ᱵᱟᱵᱚ ᱩᱯᱨᱩᱢ ᱫᱟᱲᱮᱭᱟᱜ ᱠᱟᱱᱟ ᱡᱮ ᱟᱢ ᱫᱚᱢ ᱥᱟᱱᱛᱟᱲ ᱠᱟᱱᱟ ᱥᱮ ᱵᱟᱝ ᱠᱟᱱᱟᱢ᱾ ᱱᱚᱜᱼᱚ ᱱᱚᱣᱟ ᱠᱚ ᱡᱟᱭᱜᱟ ᱨᱮ ᱟᱥᱚᱞᱮ ᱴᱷᱤᱠ ᱫᱚᱦᱚ ᱠᱟᱛᱮ ᱟᱵᱚᱣᱟᱜ ᱡᱚᱢᱤ ᱡᱟᱭᱜᱟ ᱡᱩᱫᱤ ᱴᱷᱤᱠ ᱵᱚ ᱫᱚᱦᱚᱭ ᱠᱷᱟᱡ, ᱱᱚᱣᱟ ᱠᱚ ᱠᱟᱜᱚᱡᱽ ᱠᱚᱨᱮ ᱟᱵᱚᱣᱟᱜ ᱧᱩᱛᱩᱢ ᱠᱚᱦᱚᱸ ᱴᱷᱤᱠ ᱫᱚᱦᱚᱭ ᱞᱟᱜᱟᱜᱼᱟ᱾ ᱛᱤᱦᱤᱧ ᱵᱷᱟᱨᱚᱛ ᱫᱤᱥᱚᱢ ᱨᱮᱫᱚ ᱟᱫᱷᱟᱨ ᱠᱟᱨᱰ, ᱟᱞᱮ ᱫᱤᱥᱚᱢ ᱨᱮᱫᱚ ᱠᱚ ᱢᱮᱛᱟᱜ ᱠᱟᱱᱟ ᱡᱟᱛᱤᱭᱚ ᱯᱚᱨᱤᱪᱚᱭ ᱯᱚᱛᱨᱚ᱾ ᱟᱫᱚ ᱱᱚᱜᱼᱚ ᱱᱚᱣᱟ ᱠᱚ ᱡᱚᱠᱷᱚᱱ ᱴᱷᱤᱠ ᱵᱟᱝ ᱛᱟᱦᱮᱱ ᱠᱟᱱᱟ, ᱛᱚᱠᱷᱚᱱ ᱫᱚ ᱟᱵᱚ ᱥᱟᱱᱛᱟᱲ ᱦᱚᱯᱚᱱ ᱟᱹᱰᱤ ᱢᱩᱥᱠᱤᱞ ᱨᱮᱵᱚ ᱯᱟᱲᱟᱜ ᱠᱟᱱᱟ᱾ ᱟᱹᱰᱤ ᱦᱚᱨᱚᱵᱚᱨᱚᱜ ᱠᱟᱱᱟ ᱠᱚ᱾ ᱦᱚᱨᱚᱵᱚᱨᱚᱜ ᱠᱟᱱᱟ᱾ ᱟᱨ ᱱᱚᱜᱼᱚᱭ ᱵᱟᱨ ᱵᱟᱨ ᱚᱠᱟᱴᱟᱜ ᱤᱧ ᱢᱮᱱᱮᱫ ᱠᱟᱱ ᱡᱮ ᱱᱚᱣᱟ ᱠᱮᱞᱠᱟᱴᱟ ᱦᱟᱭᱠᱳᱨᱴ ᱦᱚᱸ ᱱᱚᱝᱠᱟᱱᱟᱜ ᱠᱳᱨᱴ ᱠᱷᱚᱱ ᱢᱤᱫᱴᱮᱱ ᱰᱤᱥᱤᱥᱚᱱ ᱢᱮᱱᱟᱜᱼᱟ ᱡᱮ ᱢᱤᱫᱴᱮᱱ ᱥᱟᱱᱛᱟᱲ ᱡᱚᱠᱷᱚᱱ ᱤᱥᱟᱹᱭᱮᱱᱟ, ᱤᱥᱟᱹᱭ ᱠᱟᱛᱮ ᱩᱱ ᱥᱚᱢᱚᱭ ᱩᱱᱠᱩ ᱮᱴᱟᱜ ᱫᱤᱠᱩ ᱠᱚᱫᱚ ᱠᱚ ᱢᱮᱱ ᱠᱮᱫᱟ ᱩᱱᱠᱩ ᱫᱚᱠᱚ ᱤᱥᱟᱹᱭ ᱦᱚᱲ ᱠᱟᱱᱟ, ᱠᱷᱨᱤᱥᱴᱟᱱ ᱠᱟᱱᱟ ᱠᱚ᱾ ᱛᱟᱦᱞᱮ ᱩᱱ ᱥᱚᱢᱚᱭ ᱚᱱᱟ ᱠᱳᱞᱠᱟᱛᱟ ᱦᱟᱭᱠᱳᱨᱴ ᱫᱚ ᱢᱤᱫᱴᱮᱱ ᱰᱤᱥᱤᱥᱚᱱ ᱥᱮ ᱡᱟᱡᱽᱢᱮᱱᱴ ᱮ ᱮᱢ ᱞᱮᱫᱟ ᱡᱮ ᱫᱷᱚᱨᱚᱢ ᱵᱚᱫᱚᱞ ᱛᱮᱫᱚ ᱟᱭᱟᱜ ᱚᱠᱟᱴᱟᱜ ᱡᱟᱹᱛᱤ ᱛᱟᱭ, ᱥᱴᱮᱴᱟᱥ, ᱮᱵᱚᱨᱤᱡᱤᱱᱟᱞ ᱥᱴᱮᱴᱟᱥ, ᱚᱠᱟᱴᱟᱜ ᱟᱹᱫᱤᱵᱟᱹᱥᱤᱛᱛᱚ ᱠᱟᱱ ᱛᱟᱭᱟ, ᱚᱱᱟ ᱫᱚ ᱵᱟᱝ ᱢᱩᱪᱷᱟᱹᱱᱚᱜ ᱛᱟᱭᱟ᱾ ᱚᱱᱟ ᱤᱭᱟᱹᱛᱮ ᱩᱱᱤᱭᱟᱜ ᱫᱷᱚᱨᱢᱚ ᱡᱩᱫᱟᱹ ᱡᱤᱱᱤᱥ ᱠᱟᱱᱟ, ᱠᱤᱱᱛᱩ ᱡᱟᱹᱛᱤ ᱫᱚ ᱡᱩᱫᱟᱹ ᱡᱤᱱᱤᱥ ᱠᱟᱱᱟ᱾ ᱚᱱᱟ ᱤᱭᱟᱹᱛᱮ ᱧᱮᱞᱚᱜᱚᱜ ᱠᱟᱱᱟ ᱩᱱ ᱥᱚᱢᱚᱭ ᱚᱱᱟ State Acquisition and Tenancy Act ᱨᱮᱭᱟᱜ ᱚᱠᱟᱴᱟᱜ ᱟᱱᱰᱟᱨ ᱥᱮᱠᱥᱚᱱ 97 ᱨᱮᱭᱟᱜ ᱚᱠᱟᱴᱟᱜ ᱠᱚᱱᱰᱤᱥᱚᱱ ᱠᱚ ᱢᱮᱱᱟᱜ, ᱚᱱᱟ ᱡᱟᱭᱜᱟ ᱨᱮ ᱩᱱ ᱥᱚᱢᱚᱭ ᱚᱱᱟ ᱠᱳᱨᱴ ᱫᱚᱭ ᱦᱚᱲ, ᱢᱟᱱᱮ ᱟᱵᱚ ᱥᱟᱱᱛᱟᱲ ᱥᱮᱫ ᱡᱟᱡᱽᱢᱮᱱᱴ ᱮ ᱮᱢ ᱟᱠᱟᱫᱟ᱾ ᱚᱱᱟ ᱤᱭᱟᱹᱛᱮ ᱱᱚᱰᱮ ᱫᱚ ᱠᱳᱱᱳ ᱥᱩᱡᱳᱜᱽ ᱫᱚ ᱵᱟᱹᱱᱩᱜᱼᱟ᱾ ᱢᱤᱫ ᱦᱚᱲ ᱟᱭᱢᱟ ᱩᱛᱟᱹᱨ ᱵᱮᱠᱠᱷᱟᱭ ᱮᱢ ᱮᱫᱟ, ᱠᱤᱱᱛᱩ ᱞᱚᱭᱟᱨ ᱠᱟᱹᱱᱟᱹᱧ ᱛᱚ, ᱠᱳᱨᱴ ᱨᱮᱭᱟᱜ ᱚᱠᱟᱴᱟᱜ ᱰᱤᱥᱤᱥᱚᱱ ᱛᱟᱦᱮᱱᱟ, ᱱᱚᱣᱟ ᱠᱟᱱ ᱜᱮᱭᱟ ᱢᱟᱨᱟᱝ ᱰᱤᱥᱤᱥᱚᱱ᱾ ᱚᱱᱟ ᱜᱮ ᱵᱟᱛᱟᱣ ᱦᱩᱭᱩᱜᱼᱟ᱾ ᱚᱱᱟ ᱜᱮ ᱵᱟᱛᱟᱣ ᱦᱩᱭᱩᱜᱼᱟ᱾ ᱟᱵᱚ ᱱᱤᱛᱚᱜ ᱟᱭᱢᱟ ᱦᱚᱲ ᱟᱭᱢᱟ ᱞᱮᱠᱟ ᱵᱮᱠᱠᱷᱟ ᱠᱚ ᱮᱢ ᱮᱫᱟ᱾ ᱢᱤᱫᱴᱮᱡ ᱡᱤᱱᱤᱥ ᱵᱚ ᱵᱩᱡᱷᱟᱹᱣᱟ ᱱᱚᱝᱠᱟ, ᱯᱟᱹᱛᱭᱟᱹᱣ ᱫᱚ ᱟᱢᱟᱜ ᱠᱟᱱᱟ, ᱟᱢ ᱚᱠᱟᱴᱟᱜ ᱮᱢ ᱯᱟᱹᱛᱭᱟᱹᱣᱟᱜ ᱠᱟᱱᱟ, ᱢᱮᱱᱠᱷᱟᱱ ᱠᱟᱞᱪᱟᱨ ᱚᱠᱟᱴᱟᱜ ᱠᱚ ᱢᱮᱱ ᱟᱠᱟᱫ, ᱯᱟᱹᱛᱭᱟᱹᱣ ᱢᱤᱫᱴᱮᱡ ᱡᱤᱱᱤᱥ, ᱠᱟᱞᱪᱟᱨ ᱢᱤᱫᱴᱮᱡ ᱡᱤᱱᱤᱥ, ᱞᱤᱴᱟᱨᱮᱪᱟᱨ ᱢᱤᱫᱴᱮᱡ ᱡᱤᱱᱤᱥ, ᱟᱵᱚᱣᱟᱜ ᱥᱟᱶᱦᱮᱫ ᱢᱤᱫᱴᱮᱡ ᱡᱤᱱᱤᱥ᱾ ᱟᱫᱚ ᱱᱚᱜᱼᱚ ᱱᱚᱰᱮ ᱠᱚ ᱛᱷᱚᱲᱟ ᱦᱚᱡᱚᱵᱚᱨᱚᱞᱚ, ᱱᱚᱝᱠᱟ ᱛᱷᱚᱲᱟ ᱵᱷᱩᱞ ᱵᱮᱠᱠᱷᱟ ᱠᱚ ᱮᱢ ᱮᱫᱟ ᱟᱵᱚᱨᱮᱱ ᱟᱭᱢᱟ ᱯᱟᱲᱦᱟᱜ ᱦᱚᱲ᱾ ᱟᱨ ᱱᱚᱜᱼᱚ ᱱᱚᱣᱟ ᱠᱷᱟᱹᱛᱤᱨ ᱛᱮ ᱨᱟᱯᱟᱡᱽ ᱫᱚ ᱦᱤᱡᱩᱜ ᱠᱟᱱᱟ᱾ ᱟᱠᱚᱨ ᱟᱞᱮ ᱟᱛᱳ ᱨᱮᱦᱚᱸ ᱟᱭᱢᱟ ᱩᱛᱟᱹᱨ ᱧᱮᱞᱚᱜᱚᱜ ᱠᱟᱱᱟ ᱥᱟᱱᱛᱟᱲ ᱦᱚᱲ ᱠᱚ ᱢᱮᱱᱟᱜ ᱠᱚᱣᱟ, ᱛᱤᱥ ᱦᱚᱸ ᱱᱚᱣᱟ ᱠᱚ ᱵᱟᱝ ᱦᱮᱡ ᱠᱟᱱᱟ᱾ ᱛᱤᱦᱤᱧ ᱧᱮᱞᱚᱜᱚᱜ ᱠᱟᱱᱟ ᱢᱟᱹᱡᱷᱤ ᱢᱤᱫ ᱦᱚᱲ ᱢᱮᱱᱟᱭᱟ, ᱧᱮᱞᱚᱜᱚᱜ ᱠᱟᱱᱟ ᱱᱩᱠᱩ ᱢᱟᱨᱮ ᱦᱚᱨᱟ ᱨᱮᱱ ᱠᱷᱚᱡ, ᱧᱮᱞᱚᱜᱚᱜ ᱠᱟᱱᱟ ᱚᱸᱰᱮ ᱜᱚᱰᱮᱛ ᱦᱩᱭᱩᱜ ᱠᱟᱱᱟ ᱱᱟᱣᱟ ᱦᱚᱨᱟ ᱠᱷᱚᱡ᱾ ᱚᱠᱚᱨ ᱱᱚᱝᱠᱟᱱ ᱨᱟᱯᱟᱡᱽ ᱫᱚ ᱵᱟᱝ ᱦᱩᱭᱩᱜ ᱠᱟᱱ ᱛᱟᱦᱮᱸᱜᱼᱟ᱾ ᱛᱚ ᱱᱚᱣᱟ ᱨᱟᱯᱟᱡᱽ ᱢᱟ ᱟᱵᱚ ᱵᱚ ᱱᱤᱛ ᱵᱚ ᱵᱮᱱᱟᱣ ᱠᱟᱱᱟ᱾ ᱚᱠᱚᱭ ᱛᱤᱱᱟᱹᱜ ᱟᱵᱚ ᱵᱚ ᱥᱤᱨᱡᱟᱹᱣ ᱫᱟ, ᱛᱤᱱᱟᱹᱜ ᱵᱚ ᱯᱟᱲᱦᱟᱜ ᱵᱚ ᱪᱮᱫ ᱫᱟ, ᱟᱵᱚ ᱢᱚᱱᱮ ᱦᱚᱪᱪᱷᱮ ᱟᱨᱦᱚᱸ ᱮᱴᱟᱜ ᱥᱮᱫ᱾ ᱤᱧᱟᱹᱜ ᱠᱟᱛᱷᱟ ᱫᱚ ᱦᱩᱭᱩᱜ ᱠᱟᱱᱟ, ᱚᱠᱟᱴᱟᱜ ᱩᱥᱠᱩᱨ ᱞᱮᱠᱷᱟᱡ ᱥᱚᱢᱟᱡᱽ ᱨᱮᱭᱟᱜ ᱚᱥᱟᱱᱛᱤ ᱦᱩᱭᱩᱜ ᱠᱟᱱᱟ, ᱥᱚᱢᱟᱡᱽ ᱨᱮ ᱥᱟᱱᱛᱤ ᱵᱟᱝ ᱦᱩᱭᱩᱜ ᱠᱟᱱᱟ, ᱛᱟᱦᱞᱮ ᱚᱱᱟ ᱫᱚ ᱵᱚᱭᱦᱟ ᱪᱮᱫᱟᱜ ᱮᱢ ᱩᱥᱠᱩᱨᱟ? ᱤᱧᱟᱹᱜ ᱠᱟᱛᱷᱟ ᱫᱚ ᱚᱱᱟ ᱡᱟᱭᱜᱟ ᱠᱟᱱᱟ᱾ ᱩᱱᱟᱹᱜ ᱫᱤᱱ ᱫᱚ ᱛᱟᱦᱞᱮ ᱫᱷᱚᱨᱚᱢ ᱫᱚ ᱵᱟᱝ ᱛᱟᱦᱮᱸ ᱠᱟᱱ ᱛᱟᱵᱚᱱᱟ? ᱩᱱᱟᱹᱜ ᱫᱤᱱ ᱦᱚᱸᱛᱚ ᱫᱷᱚᱨᱚᱢ ᱛᱟᱦᱮᱸ ᱠᱟᱱ ᱛᱟᱵᱚᱱᱟ᱾ ᱮᱵᱚᱝ ᱟᱹᱰᱤ ᱢᱚᱡᱽ ᱢᱤᱫᱴᱮᱱ ᱟᱵᱚᱣᱟᱜ ᱛᱟᱞᱟᱨᱮ ᱥᱚᱢᱯᱚᱨᱠᱚ ᱛᱟᱦᱮᱸ ᱠᱟᱱᱟ᱾ ᱧᱮᱞᱚᱜᱚᱜ ᱠᱟᱱᱟ ᱡᱮ ᱢᱤᱫᱴᱮᱱ ᱜᱷᱟᱨᱚᱸᱡᱽ ᱨᱮᱱ ᱢᱟᱨᱮ ᱦᱚᱨᱟ ᱨᱮᱱ ᱦᱚᱲ ᱠᱟᱱᱟᱭ, ᱩᱱᱤ ᱨᱮᱱ ᱦᱚᱯᱚᱱ ᱮᱨᱟ ᱛᱮ ᱤᱫᱤ ᱠᱮᱫᱮᱭᱟ ᱱᱟᱣᱟ ᱦᱚᱨᱟ ᱨᱮ᱾ ᱚᱠᱚᱨ ᱩᱱᱠᱩᱣᱟᱜ ᱠᱤ ᱥᱚᱢᱯᱚᱨᱠᱚ ᱵᱟᱹᱲᱤᱡᱚᱜ ᱠᱟᱱᱟ? ᱡᱟᱦᱟᱸ ᱛᱤᱥ ᱠᱚ ᱢᱮᱱ ᱠᱮᱫᱟ ᱩᱱᱠᱩ ᱫᱚᱠᱚ ᱥᱟᱱᱛᱟᱲ ᱫᱚᱠᱚ ᱵᱟᱝ ᱠᱟᱱᱟ? ᱟᱫᱚ ᱱᱤᱛ ᱫᱚ ᱟᱵᱚ ᱫᱚᱵᱚ ᱢᱮᱱᱫᱟ ᱵᱷᱩᱞ ᱵᱟᱠᱠᱷᱟ ᱵᱚ ᱵᱩᱡᱷᱟᱹᱣ ᱟᱠᱚ ᱠᱟᱱᱟ, ᱵᱷᱩᱞ ᱵᱟᱠᱠᱷᱟ ᱵᱚ ᱮᱢᱟ ᱠᱚ ᱠᱟᱱᱟ᱾ ᱟᱨ ᱱᱚᱣᱟ ᱠᱷᱟᱹᱛᱤᱨ ᱛᱮ ᱧᱮᱞᱚᱜᱚᱜ ᱠᱟᱱᱟ ᱥᱚᱢᱟᱡᱽ ᱟᱨᱦᱚᱸ ᱵᱚ ᱛᱟᱭᱚᱢ ᱦᱚᱪᱚᱭᱮᱫᱟ᱾ ᱦᱚᱲ ᱱᱤᱛᱚᱜ ᱚᱱᱟ ᱥᱟᱱᱛᱟᱲ ᱥᱮ ᱫᱷᱟᱹᱨᱛᱤ ᱨᱮᱱ ᱦᱚᱲ ᱠᱚ ᱥᱮ ᱜᱚᱵᱷᱢᱮᱱᱴ ᱱᱤᱛᱚᱜ ᱪᱮᱥᱴᱟᱭᱮᱫᱟ ᱡᱮ ᱥᱢᱟᱨᱴ ᱵᱷᱟᱵᱮ ᱪᱟᱞᱟᱜ ᱞᱟᱹᱜᱤᱫ, ᱵᱟᱝ? ᱟᱞᱮ ᱵᱟᱝᱞᱟᱫᱮᱥ ᱯᱟᱦᱴᱟ ᱨᱮᱫᱚ ᱱᱤᱛ ᱠᱚ ᱥᱚᱨᱠᱟᱨᱮ ᱜᱷᱳᱥᱚᱱᱟ ᱟᱠᱟᱫᱟ ᱥᱢᱟᱨᱴ ᱵᱟᱝᱞᱟᱫᱮᱥ᱾ ᱟᱫᱚ ᱱᱤᱛᱚᱜ ᱱᱚᱣᱟ ᱥᱢᱟᱨᱴ ᱵᱟᱝᱞᱟᱫᱮᱥ ᱥᱮ ᱥᱢᱟᱨᱴ ᱱᱚᱣᱟ ᱫᱷᱟᱹᱨᱛᱤ ᱨᱮ ᱦᱮᱡ ᱠᱟᱛᱮ ᱦᱚᱸ ᱡᱩᱫᱤ ᱱᱮᱜᱼᱮ ᱱᱤᱭᱟᱹ ᱠᱟᱹᱴᱤᱡ ᱠᱟᱹᱴᱤᱡ ᱵᱤᱥᱚᱭ ᱛᱮᱵᱚ ᱟᱵᱚ ᱛᱟᱞᱟ ᱨᱮ ᱮᱯᱮᱨᱦᱮᱸᱰᱮᱡ ᱟᱵᱚᱱ, ᱨᱟᱯᱟᱪᱟᱜ ᱟᱵᱚᱱ, ᱨᱟᱯᱟᱡᱚᱜ ᱟᱵᱚ, ᱛᱟᱦᱞᱮ ᱫᱚ ᱛᱤᱥ ᱵᱚ ᱞᱟᱦᱟᱜᱼᱟ? ᱛᱤᱥ ᱵᱚ ᱞᱟᱦᱟᱜᱼᱟ? ᱱᱚᱣᱟ ᱯᱟᱹᱛᱭᱟᱹᱣ ᱠᱚᱫᱚ, ᱫᱷᱚᱨᱚᱢ ᱫᱚ ᱯᱟᱹᱛᱭᱟᱹᱣ ᱨᱮᱭᱟᱜ ᱡᱤᱱᱤᱥ ᱠᱟᱱᱟ᱾ ᱫᱷᱚᱨᱚᱢ ᱫᱚ ᱯᱟᱹᱛᱭᱟᱹᱣ ᱨᱮᱱᱟᱜ ᱠᱟᱱᱟ, ᱴᱷᱤᱠ ᱜᱮᱭᱟ᱾ ᱮᱱᱠᱷᱟᱱ ᱫᱷᱚᱨᱚᱢ ᱡᱟᱦᱟᱸᱭ, ᱥᱟᱵ ᱠᱟᱜ ᱢᱮ, ᱤᱥᱟᱹᱭ ᱨᱮᱠᱚ ᱪᱟᱞᱟᱣ ᱟᱠᱟᱱ ᱛᱟᱵᱚᱱᱟ, ᱟᱨ ᱟᱵᱚ ᱵᱚᱱ ᱞᱟᱹᱭᱮᱜᱼᱟ ᱟᱹᱫᱤᱢ ᱠᱚᱫᱚ, ᱥᱟᱱᱛᱟᱲ ᱠᱚᱫᱚ, ᱟᱵᱚ ᱟᱹᱫᱤᱵᱟᱹᱥᱤ ᱡᱟᱦᱟᱸ ᱱᱚᱰᱮ ᱵᱚᱱ ᱢᱮᱛᱟᱣ ᱠᱟᱱᱟ ᱱᱟᱦᱟᱜ, ᱩᱱᱠᱩ ᱫᱚ ᱯᱨᱟᱠᱨᱤᱛᱤᱠ ᱯᱩᱡᱟᱹ ᱠᱟᱱᱟ ᱠᱚ, ᱢᱟᱱᱮ ᱫᱷᱤᱨᱤ ᱫᱟᱨᱮ ᱨᱮ ᱵᱚᱸᱜᱟᱜ ᱦᱚᱲ ᱠᱟᱱᱟ ᱠᱚ᱾ ᱢᱮᱱᱠᱷᱟᱱ ᱤᱥᱟᱭ ᱨᱮ ᱡᱩᱫᱤ ᱠᱚ ᱪᱟᱞᱟᱣ ᱮᱱᱟ, ᱮᱱᱠᱷᱟᱱ ᱚᱱᱟ ᱫᱷᱤᱨᱤ ᱫᱟᱨᱮ ᱫᱚᱭ ᱵᱟᱹᱜᱤᱭᱟᱜ ᱛᱮ ᱪᱟᱨᱪ ᱨᱮ ᱵᱚᱸᱜᱟᱜ ᱠᱟᱱᱟᱭ᱾ ᱱᱩᱠᱩ ᱫᱚ ᱡᱟᱦᱮᱨ ᱵᱚᱸᱜᱟ ᱥᱟᱱᱛᱟᱲ ᱠᱟᱱᱟ ᱠᱚ᱾ ᱱᱚᱰᱮ ᱵᱷᱮᱯᱮᱜᱮᱫ ᱦᱤᱡᱩᱜ ᱠᱟᱱᱟ᱾ ᱱᱚᱜᱼᱚ ᱱᱚᱰᱮ ᱜᱮᱛᱚ ᱨᱟᱯᱟᱪᱟᱜ ᱢᱟ᱾ ᱩᱱᱠᱩ ᱫᱚ ᱪᱟᱨᱪ ᱨᱮ ᱪᱮᱫ ᱪᱟᱞᱟᱜ ᱠᱟᱱᱟ ᱠᱚ, ᱟᱞᱮ ᱫᱚ ᱡᱟᱦᱮᱨ ᱨᱮᱞᱮ ᱵᱚᱸᱜᱟᱜ ᱠᱟᱱᱟ᱾ ᱱᱚᱣᱟ ᱡᱟᱭᱜᱟ ᱨᱮ ᱢᱤᱫᱴᱮᱱᱤᱧ ᱢᱮᱱ ᱠᱮᱭᱟ, ᱱᱚᱣᱟ ᱫᱚ ᱦᱩᱭᱩᱜ ᱠᱟᱱᱟ ᱱᱚᱝᱠᱟ᱾ ᱚᱱᱠᱟᱛᱮ ᱢᱟᱱᱮ ᱵᱤᱦᱟ ᱵᱟᱯᱞᱟ ᱦᱚᱸ ᱟᱱᱟ ᱱᱤᱭᱟᱹ ᱦᱚᱸ ᱱᱚᱰᱮ ᱵᱟᱝ ᱦᱩᱭᱩᱜ ᱠᱟᱱ ᱛᱟᱵᱚᱱᱟ ᱟᱵᱚ ᱛᱟᱞᱟᱨᱮ᱾ ᱛᱷᱚᱲᱟ ᱜᱟᱱ ᱦᱚᱭᱛᱳ ᱟᱵᱚᱣᱟᱜ ᱠᱟᱞᱪᱟᱨ ᱨᱮ ᱛᱷᱚᱲᱟ ᱪᱮᱧᱡᱽ ᱫᱚ ᱦᱤᱡᱩᱜ ᱠᱟᱱᱟ᱾ ᱛᱚᱵᱮ ᱤᱧ ᱫᱚ ᱚᱠᱟᱴᱟᱜ ᱡᱟᱭᱜᱟ ᱨᱮ ᱪᱟᱞᱟᱜ ᱤᱧ ᱢᱮᱱᱮᱫ ᱠᱟᱱᱟ ᱥᱮ ᱢᱮᱢᱮᱱᱤᱧ ᱢᱮᱱᱫᱟ, ᱚᱱᱟ ᱫᱚ ᱦᱩᱭᱩᱜ ᱠᱟᱱᱟ, ᱱᱤᱛᱚᱜ ᱟᱵᱚ ᱵᱚ ᱧᱮᱞᱟ ᱨᱟᱡᱟ ᱨᱟᱢ ᱢᱳᱦᱚᱱ ᱨᱟᱭ, ᱵᱟᱝ? ᱦᱤᱱᱫᱩ ᱥᱚᱢᱟᱡᱽ ᱨᱮ ᱛᱟᱦᱮᱸ ᱠᱟᱱᱟ ᱪᱮᱫ? ᱥᱚᱛᱤᱫᱟᱦ ᱯᱨᱚᱛᱷᱟ, ᱵᱟᱝ? ᱤᱥᱚᱨ ᱪᱚᱱᱫᱨᱚ ᱵᱤᱫᱽᱫᱟᱥᱟᱜᱚᱨᱟᱜ ᱫᱚ ᱵᱤᱫᱷᱚᱵᱟ ᱵᱤᱵᱟᱦᱚ ᱯᱨᱚᱪᱚᱞᱚᱱ ᱚᱠᱟᱴᱟᱜ, ᱵᱟᱝ? ᱟᱫᱚ ᱛᱤᱦᱤᱧ ᱦᱚᱭᱛᱳ ᱤᱧ ᱫᱚ ᱤᱧ ᱯᱟᱦᱴᱟ ᱠᱷᱚᱡ ᱫᱚᱧ ᱢᱮᱱ ᱠᱮᱭᱟ, ᱡᱮᱢᱚᱱ ᱥᱟᱵ ᱠᱟᱜ ᱢᱮ ᱟᱵᱚᱣᱟᱜ ᱵᱟᱯᱞᱟ ᱨᱮ ᱦᱟᱺᱰᱤ ᱞᱟᱜᱟᱜ ᱠᱟᱱᱟ, ᱢᱟᱱᱮ ᱚᱱᱟ ᱠᱚ ᱢᱮᱱ ᱞᱮᱠᱟ ᱡᱟᱱᱟᱢ, ᱵᱟᱯᱞᱟ, ᱜᱩᱡᱩᱜ, ᱡᱚᱛᱚ ᱡᱚᱠᱷᱮᱡ ᱨᱮ ᱵᱚᱞᱮ ᱦᱟᱺᱰᱤ ᱞᱟᱜᱟᱜ ᱠᱟᱱᱟ᱾ ᱦᱟᱺᱰᱤ ᱞᱟᱜᱟᱜ ᱠᱟᱱᱟ᱾ ᱪᱚᱰᱚᱨ ᱵᱟᱠᱷᱨᱟ᱾ ᱪᱚᱰᱚᱨ ᱵᱟᱠᱷᱨᱟ ᱦᱟᱺᱰᱤ ᱞᱟᱜᱟᱜ ᱠᱟᱱᱟ᱾ ᱟᱫᱚ ᱤᱧ ᱫᱚ ᱚᱠᱟᱴᱟᱜ ᱥᱟᱭᱤᱰ ᱤᱧ ᱢᱮᱱᱫᱟ ᱡᱮ ᱱᱤᱛᱚᱜ ᱩᱱ ᱥᱚᱢᱚᱭ ᱱᱚᱣᱟ ᱥᱚᱛᱤᱫᱟᱦᱚ ᱯᱨᱚᱛᱷᱟ ᱦᱚᱸ ᱠᱤᱱᱛᱩ ᱫᱷᱚᱨᱚᱢ ᱨᱮᱭᱟᱜ ᱵᱤᱥᱚᱭ ᱛᱟᱦᱮᱸ ᱠᱟᱱᱟ, ᱵᱟᱝ? ᱟᱹᱰᱤ ᱢᱟᱱᱟᱣ ᱜᱟᱱᱟᱣ ᱨᱮᱭᱟᱜ ᱵᱤᱥᱚᱭ ᱛᱟᱦᱮᱸ ᱠᱟᱱᱟ, ᱠᱤᱱᱛᱩ ᱚᱱᱟ ᱯᱨᱚᱛᱷᱟ ᱠᱤ ᱴᱷᱤᱠ ᱛᱟᱦᱮᱸ ᱠᱟᱱᱟ? ᱛᱮᱦᱮᱧ ᱵᱤᱫᱷᱚᱵᱟ ᱡᱟᱦᱟᱸᱭ ᱟᱡ ᱡᱟᱶᱟᱭ ᱜᱚᱡ ᱞᱮᱱᱠᱷᱟᱱ ᱧᱮᱞᱚᱜᱚᱜ ᱠᱟᱱᱟ ᱟᱨ ᱵᱟᱠᱚ ᱵᱟᱯᱞᱟ ᱫᱟᱲᱮᱭᱟᱜ ᱠᱟᱱ ᱛᱟᱦᱮᱸᱜᱼᱟ᱾ ᱢᱤᱢᱤᱫ ᱢᱚᱱᱫᱤᱨ ᱨᱮ, ᱢᱤᱢᱤᱫ ᱟᱥᱨᱚᱢ ᱨᱮᱠᱚ ᱤᱫᱤᱭᱮᱫ ᱠᱚ ᱛᱟᱦᱮᱸᱜᱼᱟ, ᱫᱟᱹᱥᱤ ᱦᱤᱥᱟᱹᱵ ᱛᱮᱠᱚ ᱛᱟᱦᱮᱱ ᱠᱟᱱ ᱛᱟᱦᱮᱸᱜᱼᱟ᱾ ᱩᱱᱠᱩᱣᱟᱜ ᱡᱤᱭᱚᱱ ᱟᱭᱢᱟ ᱨᱚᱠᱚᱢ ᱛᱮᱠᱚ ᱩᱱᱠᱩ ᱠᱚ ᱚᱱᱟ ᱨᱮ ᱵᱚᱱᱚᱫᱚᱞ ᱦᱮᱡ ᱟᱠᱟᱱᱟ ᱱᱤᱛᱚᱜ᱾ ᱵᱚᱱᱚᱫᱚᱞ ᱦᱮᱡ ᱚᱱᱟ ᱠᱚ ᱤᱫᱤ ᱠᱟᱛᱮ ᱫᱚ ᱵᱚᱱᱚᱫᱚᱞ ᱦᱮᱡ ᱟᱠᱟᱱᱟ᱾ ᱟᱫᱚ ᱱᱤᱛᱚᱜ ᱱᱚᱜᱼᱚᱭ ᱡᱚᱠᱷᱚᱱ ᱟᱡ ᱮ ᱯᱟᱹᱛᱭᱟᱹᱜ ᱠᱟᱱᱟ ᱢᱤᱫᱴᱮᱡ ᱤᱥᱟᱹᱭ ᱫᱷᱚᱨᱚᱢ ᱨᱮ, ᱤᱥᱟᱹᱭ ᱫᱷᱚᱨᱚᱢ ᱨᱮᱭᱟᱜ ᱛᱚ ᱢᱤᱫᱴᱮᱡ ᱨᱩᱞᱥ ᱢᱮᱱᱟᱜᱼᱟ᱾ ᱵᱟᱝ? ᱛᱟᱦᱞᱮ ᱱᱤᱛᱚᱜ ᱫᱚ ᱦᱩᱭᱩᱜ ᱠᱟᱱᱟ ᱤᱥᱟᱹᱭ ᱫᱷᱚᱨᱚᱢ ᱨᱮᱫᱚᱭ ᱢᱮᱛᱟᱭ ᱠᱟᱱᱟ ᱡᱮ ᱡᱟᱦᱮᱨ ᱯᱩᱡᱟᱹ ᱱᱚᱣᱟ ᱠᱚᱫᱚ ᱥᱮ ᱵᱟᱝ ᱴᱷᱤᱠᱟ᱾ ᱛᱟᱦᱞᱮ ᱚᱱᱟ ᱠᱷᱮᱛᱨᱮ ᱨᱮ ᱧᱮᱞᱚᱜᱚᱜ ᱠᱟᱱᱟ ᱩᱱᱤ ᱟᱨ ᱵᱟᱭ ᱪᱟᱞᱟᱣ ᱫᱟᱲᱮᱭᱟᱜ ᱠᱟᱱᱟ ᱚᱱᱟ ᱡᱟᱭᱜᱟ ᱨᱮ᱾ ᱠᱤᱱᱛᱩ ᱢᱩᱞ ᱚᱠᱟᱴᱟᱜ ᱡᱟᱭᱜᱟ ᱤᱧ ᱫᱩᱧ ᱢᱮᱱᱫᱟ, ᱛᱤᱦᱤᱧ ᱵᱚᱱ ᱨᱚᱲ ᱮᱫᱟ ᱥᱟᱱᱛᱟᱞ ᱛᱮ, ᱥᱟᱶᱦᱮᱫ ᱦᱤᱥᱟᱹᱵ ᱛᱮ, ᱱᱚᱣᱟ ᱡᱟᱭᱜᱟ ᱨᱮᱦᱚᱧ ᱢᱮᱱ ᱠᱮᱭᱟ ᱟᱭᱢᱟ ᱦᱚᱲ ᱫᱚ ᱠᱤᱱᱛᱩ ᱵᱟᱠᱚ ᱨᱚᱲ ᱫᱟᱲᱮᱭᱟᱜ ᱠᱟᱱᱟ᱾ ᱟᱵᱚ ᱥᱟᱱᱛᱟᱞ ᱛᱮ ᱢᱟᱱᱮ ᱱᱚᱣᱟ ᱥᱟᱶᱦᱮᱫ ᱛᱮᱦᱚᱸ ᱵᱟᱠᱚ ᱨᱚᱲ ᱫᱟᱲᱮᱭᱟᱜ ᱠᱟᱱᱟ᱾ ᱦᱚᱲ ᱠᱚ ᱦᱤᱲᱤᱧ ᱪᱟᱵᱟᱭᱮᱫᱟ᱾ ᱥᱟᱱᱛᱟᱲ ᱨᱚᱲ ᱵᱟᱠᱚ ᱨᱚᱲ ᱫᱟᱲᱮᱭᱟᱜ ᱠᱟᱱᱟ᱾ ᱵᱟᱡᱟᱨ ᱠᱚᱨᱮ ᱡᱟᱦᱟᱸᱭ ᱠᱚ ᱦᱮᱡ ᱟᱠᱟᱱᱟ, ᱩᱱᱠᱩ ᱠᱚ ᱡᱟᱹᱥᱛᱤ ᱠᱚ ᱚᱞ ᱯᱟᱲᱦᱟᱜ ᱠᱟᱱᱟ, ᱢᱮᱱᱠᱷᱟᱱ ᱵᱟᱡᱟᱨ ᱨᱮ ᱛᱟᱦᱮᱸ ᱠᱟᱛᱮ ᱩᱱᱠᱩ ᱜᱤᱫᱽᱨᱟᱹ ᱡᱟᱦᱟᱸ ᱟᱵᱚᱣᱟᱜ ᱠᱟᱞᱪᱟᱨ ᱥᱟᱞᱟᱜ ᱡᱚᱲᱟᱣ ᱵᱟᱠᱚ ᱛᱟᱦᱮᱸ ᱠᱟᱱᱛᱮ ᱱᱚᱝᱠᱟᱱ ᱚᱵᱚᱥᱛᱷᱟ ᱫᱚ ᱦᱩᱭ ᱟᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱮᱱᱠᱷᱟᱱ ᱟᱵᱚ ᱢᱟ ᱫᱤᱥᱚᱢ ᱨᱮᱱ ᱦᱚᱲ ᱠᱟᱱᱟ ᱵᱚᱱ, ᱟᱹᱛᱩ ᱫᱤᱥᱚᱢ ᱠᱷᱚᱱ ᱵᱚᱱ ᱦᱮᱡ ᱠᱟᱱᱟ ᱵᱟᱡᱟᱨ ᱨᱮ᱾ ᱠᱷᱟᱱ ᱵᱟᱡᱟᱨ ᱨᱮᱫᱚ ᱱᱚᱣᱟ ᱡᱤᱱᱤᱥ ᱵᱟᱝ ᱠᱚ ᱧᱟᱢ ᱫᱟᱲᱮᱭᱟᱜ ᱠᱟᱱᱟ᱾ ᱟᱵᱚᱣᱟᱜ ᱞᱟᱭᱼᱞᱟᱠᱪᱟᱨ ᱡᱟᱦᱟᱸ ᱢᱮᱱᱟᱜᱼᱟ, ᱟᱹᱨᱤᱪᱟᱹᱞᱤ ᱡᱟᱦᱟᱸ ᱢᱮᱱᱟᱜᱼᱟ, ᱚᱱᱟ ᱵᱟᱝ ᱠᱚ ᱥᱮᱪᱮᱫ ᱫᱟᱲᱮᱭᱟᱠᱚ ᱠᱟᱱᱟ ᱜᱤᱫᱽᱨᱟᱹ ᱠᱚ, ᱨᱚᱲ ᱦᱚᱸ ᱵᱟᱝ ᱠᱚ ᱵᱟᱲᱟᱭ ᱫᱟᱲᱮᱭᱟᱜ ᱠᱟᱱᱟ᱾ ᱵᱟᱲᱟᱭ ᱫᱟᱲᱮᱭᱟᱜ ᱠᱟᱱᱟ᱾ ᱱᱚᱣᱟ ᱫᱚ ᱦᱩᱭᱩᱜ ᱠᱟᱱᱟ, ᱚᱱᱟ ᱵᱟᱠᱚ ᱢᱮᱱᱟ ᱡᱮ ᱟᱵᱚ ᱚᱠᱟᱴᱟᱜ ᱮᱱᱵᱷᱟᱭᱨᱚᱱᱢᱮᱱᱴ ᱨᱮ ᱢᱮᱱᱟᱜ ᱵᱚᱱᱟ᱾ ᱚᱠᱟᱴᱟᱜ ᱮᱱᱵᱷᱟᱭᱨᱚᱱᱢᱮᱱᱴ ᱨᱮ ᱢᱮᱱᱟᱜ ᱵᱚᱱᱟ᱾ ᱛᱮᱦᱮᱧ ᱞᱟᱡ ᱫᱟᱠᱟ ᱞᱟᱹᱜᱤᱫ ᱢᱤᱫ ᱦᱚᱲᱮ ᱦᱮᱡ ᱠᱟᱱᱟ, ᱱᱚᱣᱟ ᱧᱮᱞᱚᱜᱚᱜ ᱠᱟᱱᱟ ᱡᱮ ᱟᱨ ᱥᱟᱱᱛᱟᱲ ᱵᱟᱹᱱᱩᱜ ᱠᱚᱣᱟ ᱱᱚᱣᱟ ᱥᱩᱨ ᱨᱮ᱾ ᱧᱮᱞᱚᱜᱚᱜ ᱠᱟᱱᱟ ᱟᱡᱨᱮᱱ ᱜᱤᱫᱽᱨᱟᱹ ᱦᱚᱸ ᱦᱚᱭᱛᱳ ᱦᱤᱱᱫᱤ ᱛᱮ ᱥᱮ ᱵᱟᱝᱞᱟ ᱛᱮ ᱥᱮ ᱮᱴᱟᱜ ᱯᱟᱹᱨᱥᱤ ᱛᱮᱭ ᱨᱚᱲ ᱫᱟ᱾ ᱧᱮᱞᱚᱜᱚᱜ ᱠᱟᱱᱟ ᱜᱤᱫᱽᱨᱟᱹ ᱠᱚ ᱚᱠᱟᱴᱟᱜ ᱯᱟᱹᱨᱥᱤ ᱛᱮᱠᱚ ᱨᱚᱲ ᱫᱟ, ᱟᱡᱨᱮᱱ ᱥᱠᱩᱞ ᱨᱮᱱ, ᱟᱡᱨᱮᱱ ᱟᱥᱮ ᱯᱟᱥᱮ ᱨᱮᱱ ᱠᱚ ᱜᱤᱫᱽᱨᱟᱹ ᱠᱚ᱾ ᱥᱟᱵᱷᱟᱵᱤᱠ ᱠᱟᱱ ᱜᱮᱭᱟ, ᱠᱤᱱᱛᱩ ᱱᱚᱣᱟ ᱡᱟᱭᱜᱟ ᱨᱮ ᱟᱵᱚᱣᱟᱜ ᱠᱟᱹᱢᱤ ᱨᱮᱭᱟᱜ ᱡᱟᱭᱜᱟ ᱠᱟᱱᱟ ᱡᱮ ᱛᱷᱚᱲᱟ ᱜᱟᱱ ᱟᱵᱚᱨᱮᱱ ᱜᱤᱫᱽᱨᱟᱹ ᱠᱚᱦᱚᱸ ᱡᱟᱛᱮ ᱛᱷᱚᱲᱟ ᱠᱚ ᱪᱮᱫ ᱫᱟᱲᱮᱭᱟᱜ, ᱨᱟᱹᱠᱷᱤ ᱡᱚᱜᱟᱣ ᱫᱟᱲᱮᱭᱟᱜ ᱵᱚ᱾ ᱟᱫᱚ ᱱᱚᱰᱮ ᱛᱟᱭ ᱵᱚᱞᱮ ᱟᱵᱚ ᱫᱚ ᱚᱱᱠᱟ ᱫᱚ ᱰᱟᱭᱨᱮᱠᱴ ᱫᱚ ᱵᱟᱵᱚ ᱫᱳᱥ ᱫᱟᱲᱮᱭᱟᱠᱚᱣᱟ, ᱠᱟᱨᱚᱱ ᱟᱵᱚ ᱦᱚᱸ ᱵᱩᱡᱷᱟᱹᱣ ᱞᱟᱜᱟᱣ ᱵᱚᱱᱟ ᱚᱠᱟᱴᱟᱜ ᱯᱚᱨᱤᱵᱮᱥ ᱨᱮ ᱩᱱᱤ ᱫᱚ ᱢᱮᱱᱟᱭᱟ᱾ ᱮᱱᱠᱷᱟᱱ ᱪᱮᱫ ᱪᱮᱠᱟ ᱦᱩᱭᱩᱜᱼᱟ? ᱟᱵᱚᱨᱮᱱ ᱜᱟᱨᱡᱮᱱ ᱠᱚ, ᱟᱵᱚᱨᱮᱱ ᱜᱟᱹᱞᱤᱢ ᱡᱟᱦᱟᱸ ᱢᱮᱱᱟᱜ ᱠᱚᱣᱟ, ᱚᱲᱟᱜ ᱨᱮᱱ, ᱟᱵᱚᱣᱟᱜ ᱥᱟᱶᱛᱟ ᱨᱮᱱ ᱦᱚᱲ, ᱪᱮᱫ ᱵᱤᱱ ᱢᱮᱛᱟ ᱠᱚᱣᱟ ᱱᱩᱠᱩ, ᱱᱚᱣᱟ ᱠᱚ ᱟᱞᱚᱵᱚᱱ ᱟᱫ ᱢᱟ? ᱱᱚᱣᱟ ᱫᱚ ᱱᱚᱝᱠᱟ ᱞᱮᱠᱟ ᱤᱧ ᱫᱚᱧ ᱢᱮᱱ ᱠᱮᱭᱟ, ᱟᱵᱚ ᱜᱚᱜᱚ ᱵᱟᱵᱟ ᱛᱤᱱᱟᱹᱜ ᱢᱮᱱᱟᱜ ᱵᱚᱱᱟ, ᱱᱤᱛᱚᱜ ᱟᱵᱚ ᱦᱚᱭᱛᱳ ᱥᱚᱦᱚᱨ ᱨᱮ ᱚᱠᱚᱭ ᱠᱚᱵᱚ ᱛᱟᱦᱮᱱ ᱠᱟᱱᱟ, ᱴᱟᱣᱩᱱ ᱨᱮᱵᱚ ᱛᱟᱦᱮᱱ ᱠᱟᱱᱟ, ᱧᱮᱞᱚᱜᱚᱜ ᱠᱟᱱᱟ ᱟᱭᱢᱟ ᱚᱠᱛᱮ ᱨᱮ ᱜᱤᱫᱽᱨᱟᱹ ᱥᱚᱢᱚᱭ ᱦᱚᱸ ᱵᱟᱵᱚ ᱮᱢ ᱫᱟᱲᱮᱭᱟᱠᱚ ᱠᱟᱱᱟ᱾ ᱱᱤᱛ ᱡᱟᱦᱟᱸᱭ ᱜᱮ ᱥᱟᱺᱜᱤᱧ ᱠᱷᱚᱱ ᱫᱚ ᱟᱭᱢᱟ ᱠᱟᱛᱷᱟ ᱢᱮᱱᱚᱜᱚᱜᱼᱟ, ᱥᱟᱹᱨᱤ ᱠᱟᱛᱷᱟ ᱫᱚ ᱦᱩᱭᱩᱜ ᱠᱟᱱᱟ, ᱧᱮᱞᱚᱜᱚᱜ ᱠᱟᱱᱟ ᱟᱡ ᱵᱟᱵᱟᱭ ᱦᱤᱡᱩᱜ ᱠᱟᱱᱟ ᱟᱹᱰᱤ ᱧᱤᱫᱟᱹ, ᱟᱡ ᱜᱚᱜᱚ ᱦᱚᱭᱛᱳᱭ ᱛᱟᱦᱮᱱ ᱠᱟᱱᱟ, ᱛᱟᱦᱚᱞᱮ ᱫᱚ ᱟᱡ ᱜᱚᱜᱚ ᱜᱮ ᱡᱟᱛᱮ ᱛᱷᱚᱲᱟ ᱜᱟᱱᱮ ᱯᱨᱮᱠᱴᱤᱥᱤ, ᱵᱟᱝ, ᱡᱟᱛᱮ ᱟᱵᱚᱣᱟᱜ ᱱᱚᱣᱟ ᱥᱟᱱᱛᱟᱲᱤ ᱯᱟᱹᱨᱥᱤ ᱛᱮ ᱛᱷᱚᱲᱟᱭ ᱨᱚᱲ ᱩᱱᱤ ᱜᱤᱫᱽᱨᱟᱹ ᱥᱟᱛᱮ᱾ ᱥᱮ ᱟᱭᱢᱟ ᱚᱠᱛᱚ ᱨᱮ ᱪᱷᱩᱴᱤ ᱵᱚ ᱧᱟᱢ ᱮᱫᱟ, ᱟᱛᱳ ᱨᱮ ᱪᱟᱞᱟᱣ ᱠᱟᱛᱮ ᱛᱷᱚᱲᱟ ᱜᱟᱱ ᱡᱟᱛᱮ ᱜᱤᱫᱽᱨᱟᱹ ᱠᱚ ᱥᱟᱛᱮ ᱢᱤᱥᱟᱹᱜ, ᱚᱱᱟ ᱮᱱᱵᱷᱟᱭᱨᱚᱱᱢᱮᱱᱴ ᱨᱮ ᱛᱷᱚᱲᱟ ᱫᱚᱦᱚᱭ ᱞᱟᱜᱟᱜᱼᱟ᱾ ᱢᱩᱞ ᱠᱟᱛᱷᱟ ᱫᱚ ᱦᱩᱭᱩᱜ ᱠᱟᱱᱟ ᱡᱟᱛᱮ ᱛᱷᱚᱲᱟ ᱜᱟᱱ ᱥᱟᱺᱜᱤᱧ ᱨᱮᱵᱚ ᱛᱟᱦᱮᱱ ᱠᱟᱱ ᱨᱮᱦᱚᱸ, ᱛᱷᱚᱲᱟ ᱜᱟᱱ ᱡᱟᱛᱮ ᱢᱤᱫ ᱡᱟᱭᱜᱟ ᱨᱮ ᱦᱮᱡ ᱠᱟᱛᱮ ᱩᱱᱤ ᱜᱤᱫᱽᱨᱟᱹ ᱟᱵᱚᱣᱟᱜ ᱥᱟᱱᱛᱟᱲ ᱨᱮᱭᱟᱜ ᱥᱟᱫ ᱫᱚ ᱡᱟᱛᱮ ᱮ ᱧᱟᱢ, ᱚᱱᱟ ᱠᱟᱱᱟ ᱵᱤᱥᱚᱭ ᱫᱚ᱾ ᱱᱚᱣᱟ ᱛᱮᱢᱟ ᱵᱚᱱ ᱢᱤᱫ ᱜᱮᱭᱟ, ᱟᱵᱚᱣᱟᱜ ᱨᱚᱲ, ᱨᱚᱲ ᱦᱚᱸ ᱢᱤᱫ ᱜᱮᱭᱟ, ᱟᱵᱚᱣᱟᱜ ᱞᱟᱠᱪᱟᱨ ᱡᱟᱦᱟᱸ ᱢᱮᱱᱟᱜᱼᱟ, ᱥᱟᱶᱦᱮᱫ ᱡᱟᱦᱟᱸ ᱢᱮᱱᱟᱜᱼᱟ, ᱚᱱᱟ ᱦᱚᱸ ᱢᱤᱫ ᱜᱮ ᱛᱟᱵᱚᱱ᱾ ᱢᱮᱱᱠᱷᱟᱱ ᱫᱷᱚᱨᱚᱢ ᱨᱮ ᱨᱟᱯᱟᱪᱟᱜ ᱢᱮᱱᱟᱜ ᱠᱷᱟᱹᱛᱤᱨ ᱟᱵᱚ ᱵᱚᱱ ᱱᱚᱝᱠᱟ ᱦᱤᱴᱟᱹᱝ ᱡᱷᱟᱲᱟᱝ ᱪᱟᱵᱟ ᱟᱠᱟᱱᱟ᱾ ᱢᱮᱱᱠᱷᱟᱱ ᱟᱵᱚᱣᱟᱜ ᱡᱟᱦᱟᱸ ᱯᱨᱟᱠᱨᱤᱛᱤᱠ ᱢᱮᱱᱟᱜᱼᱟ, ᱮᱛᱚᱦᱚᱵ ᱡᱤᱱᱤᱥ ᱡᱟᱦᱟᱸ ᱢᱮᱱᱟᱜᱼᱟ, ᱟᱵᱚ ᱫᱚᱵᱚᱱ ᱡᱟᱦᱮᱨ ᱵᱚᱸᱜᱟ ᱥᱟᱱᱛᱟᱲ ᱠᱟᱱᱟ, ᱢᱟᱱᱮ ᱢᱟᱨᱟᱝ ᱵᱩᱨᱩ ᱡᱟᱦᱟᱸᱭ ᱵᱚᱱ ᱢᱟᱱᱟᱣᱮ ᱠᱟᱱᱟ, ᱟᱨ ᱚᱱᱛᱮ ᱤᱥᱟ ᱢᱟᱹᱥᱤ ᱡᱟᱦᱟᱸᱭ ᱢᱮᱱᱟᱭᱟ, ᱡᱤᱥᱩ ᱢᱟᱹᱥᱤ, ᱩᱱᱠᱩ ᱚᱱᱛᱮ ᱠᱚ ᱢᱟᱱᱟᱣᱮ ᱠᱟᱱᱟ᱾ ᱱᱚᱜᱼᱚ ᱱᱚᱰᱮ ᱜᱮ ᱵᱷᱮᱜᱮᱫᱚᱜ ᱠᱟᱱᱟ ᱵᱚᱱ᱾ ᱟᱫᱚ ᱠᱚ ᱢᱮᱱᱮᱜᱼᱟ, ᱟᱹᱰᱤ ᱥᱮᱫᱟᱭ ᱫᱚ ᱡᱚᱠᱷᱚᱱ ᱜᱮ ᱱᱚᱰᱮ ᱵᱨᱤᱴᱤᱥ ᱠᱚ ᱦᱮᱡ ᱮᱱᱟ, ᱩᱱ ᱚᱠᱛᱚ ᱠᱷᱚᱱ ᱜᱮ ᱱᱚᱣᱟ ᱫᱚ ᱟᱠᱚ ᱥᱮᱫ ᱠᱚ ᱚᱨ ᱤᱫᱤ ᱠᱮᱫ ᱠᱚᱣᱟ᱾ ᱱᱩᱠᱩ ᱫᱚ ᱟᱵᱚᱨᱮᱱ ᱦᱚᱲ, ᱨᱮᱸᱜᱮᱡ ᱱᱟᱪᱟᱨ ᱦᱚᱲ ᱠᱚ ᱛᱟᱦᱮᱸ ᱠᱟᱱᱟ᱾ ᱚᱱᱠᱟᱛᱮ ᱞᱚᱵᱽ ᱞᱟᱞᱚᱪ ᱮᱢ ᱠᱟᱛᱮ, ᱱᱟᱱᱟ ᱨᱚᱠᱚᱢ ᱥᱩᱵᱤᱫᱷᱟ ᱮᱢ ᱠᱟᱛᱮ ᱟᱠᱚᱣᱟᱜ ᱫᱷᱚᱨᱚᱢ ᱨᱮᱠᱚ ᱠᱚᱱᱵᱷᱟᱨᱴ ᱠᱮᱫ ᱠᱚᱣᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱡᱟᱭᱜᱟ ᱨᱮ ᱛᱷᱚᱲᱟ ᱜᱟᱱ ᱟᱹᱞᱤᱧᱟᱜ ᱠᱟᱛᱷᱟ ᱢᱮᱱᱟᱜᱼᱟ, ᱚᱱᱟ ᱫᱚ ᱦᱩᱭᱩᱜ ᱠᱟᱱᱟ ᱱᱚᱝᱠᱟ, ᱟᱵᱚ ᱫᱚ ᱢᱤᱫ ᱥᱮᱫ ᱛᱮᱫᱚ ᱵᱟᱵᱚ ᱵᱤᱪᱟᱹᱨᱟ᱾ ᱟᱞᱮ ᱡᱚᱠᱷᱚᱱ ᱠᱳᱨᱴ ᱨᱮ ᱡᱚᱠᱷᱚᱱ ᱢᱤᱫᱴᱮᱱ ᱵᱤᱪᱟᱹᱨ ᱦᱩᱭᱩᱜᱼᱟ, ᱛᱚᱠᱷᱚᱱ ᱫᱚ ᱵᱚᱞᱮ ᱵᱟᱱᱟ ᱦᱚᱲᱟᱜ ᱯᱚᱠᱠᱷᱚ ᱠᱚ ᱟᱸᱡᱚᱢᱟ᱾ ᱵᱟᱱᱟ ᱦᱚᱲᱟᱜ ᱯᱚᱠᱠᱷᱚ ᱟᱸᱡᱚᱢ ᱠᱟᱛᱮ, ᱛᱚᱠᱷᱚᱱ ᱟᱥᱚᱞᱮ ᱢᱤᱫᱴᱮᱡ ᱰᱤᱥᱤᱥᱚᱱ ᱫᱚᱠᱚ ᱮᱢᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱤᱛᱚᱜ ᱵᱨᱤᱴᱤᱥ ᱠᱚ ᱦᱮᱡ ᱮᱱᱟ, ᱵᱨᱤᱴᱤᱥ ᱠᱚ ᱠᱷᱚᱛᱤ ᱦᱚᱴᱚ ᱠᱟᱫᱟ, ᱟᱵᱚ ᱥᱟᱱᱛᱟᱞ ᱠᱚᱠᱚ ᱠᱚᱱᱵᱷᱟᱨᱴ ᱠᱮᱫ ᱠᱚᱣᱟ, ᱟᱨ ᱟᱵᱚᱣᱟᱜ ᱥᱚᱢᱟᱡᱽ ᱚᱱᱟᱛᱮ ᱵᱟᱹᱲᱤᱡ ᱮᱱᱟ᱾ ᱱᱚᱣᱟ ᱛᱤᱱᱟᱹᱜ ᱥᱟᱹᱨᱤ? ᱱᱩᱠᱩ ᱵᱨᱤᱴᱤᱥ ᱠᱚ ᱦᱮᱡ ᱠᱟᱛᱮ ᱠᱚ ᱠᱚᱱᱵᱷᱟᱨᱴ ᱟᱠᱟᱫ ᱠᱚᱣᱟ ᱥᱮ ᱟᱠᱚ ᱛᱮᱠᱚ ᱪᱟᱞᱟᱣ ᱟᱠᱟᱱᱟ? ᱱᱤᱛᱚᱜ ᱫᱚ ᱦᱩᱭᱩᱜ ᱠᱟᱱᱟ, ᱟᱭᱟᱜ ᱫᱷᱚᱨᱚᱢ ᱟᱡ ᱮ ᱯᱨᱚᱪᱟᱨ ᱟᱠᱟᱫᱟ᱾ ᱮᱠᱫᱚᱢ᱾ ᱟᱭᱟᱜ ᱫᱷᱚᱨᱚᱢ ᱟᱡ ᱮ ᱯᱨᱚᱪᱟᱨ ᱟᱠᱟᱫᱟ, ᱚᱠᱚᱭ ᱠᱚ ᱠᱩᱥᱤ ᱠᱟᱱᱟ ᱩᱱᱠᱩ ᱫᱚ ᱚᱱᱛᱮ ᱠᱚ ᱪᱟᱞᱟᱣ ᱮᱱᱟ, ᱚᱠᱚᱭ ᱵᱟᱠᱚ ᱠᱩᱥᱤ ᱠᱟᱫᱟ ᱩᱱᱠᱩ ᱫᱚ ᱱᱤᱛ ᱦᱚᱸ ᱱᱚᱛᱮ ᱢᱮᱱᱟᱜ ᱛᱟᱦᱮᱸᱭᱮᱱᱟ ᱠᱚ᱾ ᱱᱚᱣᱟ ᱡᱟᱭᱜᱟ ᱨᱮᱫᱚ ᱡᱮᱦᱮᱛᱩ ᱠᱚᱱᱥᱴᱤᱴᱤᱭᱩᱥᱚᱱᱟᱞᱤ ᱦᱚᱸ ᱵᱟᱝᱞᱟᱫᱮᱥ ᱠᱟᱱ ᱵᱟᱝ ᱫᱚ ᱵᱷᱟᱨᱚᱛ ᱫᱤᱥᱚᱢ ᱠᱟᱱ, ᱡᱟᱦᱟᱸᱭ ᱜᱮ ᱡᱟᱦᱟᱸᱴᱟᱜ ᱫᱷᱚᱨᱢᱚᱭᱮ ᱯᱟᱞᱚᱱ ᱫᱟᱲᱮᱭᱟᱜᱼᱟ, ᱯᱨᱚᱪᱟᱨ ᱫᱟᱲᱮᱭᱟᱜᱼᱟᱭ, ᱟᱭᱟᱜ ᱫᱷᱚᱨᱢᱚᱭᱮ ᱢᱟᱱᱮ ᱯᱨᱮᱠᱴᱤᱥ ᱫᱟᱲᱮᱭᱟᱜᱼᱟ᱾ ᱢᱟᱱᱮ ᱡᱟᱦᱟᱸ ᱫᱷᱚᱨᱚᱢ ᱨᱮᱜᱮ ᱟᱡ ᱪᱟᱞᱟᱜ ᱨᱮᱭᱟᱜ ᱢᱤᱫᱴᱮᱱ ᱟᱹᱭᱫᱟᱹᱨᱤ ᱢᱮᱱᱟᱜ ᱛᱟᱭᱟ᱾ ᱟᱹᱭᱫᱟᱹᱨ ᱢᱮᱱᱟᱜᱼᱟ, ᱥᱚᱛᱚᱱᱛᱨᱚ ᱢᱮᱱᱟᱭᱟ᱾ ᱥᱚᱛᱚᱱᱛᱨᱚ ᱢᱮᱱᱟᱭᱟ᱾ ᱮᱠᱫᱚᱢ᱾ ᱟᱫᱚ ᱱᱚᱣᱟ ᱡᱟᱭᱜᱟ ᱨᱮ ᱱᱤᱛᱚᱜ ᱡᱩᱫᱤ ᱟᱵᱚ ᱵᱚ ᱢᱮᱱᱠᱷᱟᱱ ᱡᱮ ᱦᱟᱹᱱᱤ ᱫᱚᱭ ᱵᱟᱹᱲᱤᱡ ᱮᱱᱟ, ᱦᱟᱱᱟ ᱤᱥᱟᱹᱭ ᱫᱷᱚᱨᱚᱢ ᱛᱮ ᱪᱟᱞᱟᱣᱮᱱ ᱛᱮ, ᱥᱮ ᱥᱟᱨᱱᱟ ᱫᱷᱚᱨᱚᱢ ᱛᱮ, ᱥᱮ ᱩᱢᱩᱠ ᱫᱷᱚᱨᱚᱢ ᱛᱮ, ᱛᱟᱦᱚᱞᱮ ᱫᱚ ᱟᱭᱤᱱ ᱨᱮᱱ ᱦᱚᱲ ᱦᱤᱥᱟᱹᱵ ᱛᱮᱧ ᱢᱮᱱ ᱠᱮᱭᱟ, ᱱᱚᱣᱟ ᱫᱚ ᱤᱧ ᱴᱷᱮᱡ, ᱤᱧ ᱫᱚ ᱵᱟᱹᱧ ᱢᱮᱱ ᱫᱟᱲᱮᱭᱟᱜᱼᱟ᱾ ᱠᱟᱨᱚᱱ ᱱᱚᱰᱮ ᱟᱭᱟᱜ ᱠᱩᱥᱤ, ᱚᱱᱮ ᱠᱚ ᱢᱮᱱ ᱞᱮᱠᱟ, ᱵᱷᱚᱭᱮᱥ ᱟᱨ ᱪᱚᱭᱮᱥ ᱫᱚ ᱟᱭᱟᱜ ᱠᱟᱱᱟ᱾ ᱟᱡᱟᱜ ᱠᱟᱱᱟ᱾ ᱦᱮᱸ, ᱮᱠᱷᱚᱱ ᱢᱤᱫ ᱦᱚᱲ ᱟᱭᱟᱜ ᱵᱷᱚᱭᱮᱥ ᱛᱮ ᱚᱠᱟᱴᱟᱜ ᱮ ᱨᱚᱲ ᱮᱫᱟ, ᱚᱸᱰᱮ ᱦᱚᱸ ᱚᱱᱮ ᱵᱟᱠᱚ ᱢᱮᱱᱟ ᱡᱮ ᱵᱷᱚᱭᱮᱥ ᱫᱚ ᱱᱚᱝᱠᱟᱱ ᱡᱤᱱᱤᱥ ᱠᱟᱱᱟ ᱡᱮ ᱟᱹᱣᱲᱤᱭᱟᱜ ᱡᱩᱫᱤ ᱨᱚᱲ ᱠᱷᱟᱡ ᱥᱮ ᱵᱟᱹᱲᱤᱡ ᱮ ᱨᱚᱲ ᱠᱷᱟᱡ, ᱵᱟᱝ, ᱱᱚᱣᱟ ᱡᱟᱭᱜᱟ ᱨᱮ ᱠᱤᱱᱛᱩ ᱮᱠᱥᱟᱱ ᱮ ᱦᱟᱛᱟᱣ ᱫᱟᱲᱮᱭᱟᱜᱼᱟ, ᱵᱟᱝ ᱫᱚ ᱜᱚᱵᱷᱢᱮᱱᱴ ᱵᱟᱝ ᱫᱚ ᱟᱢ᱾ ᱪᱚᱭᱮᱥ ᱦᱚᱸ ᱚᱱᱠᱟᱱ ᱡᱤᱱᱤᱥ ᱠᱟᱱᱟ, ᱱᱤᱛᱚᱜ ᱢᱤᱫ ᱦᱚᱲᱮ ᱦᱟᱛᱟᱣ ᱠᱮᱫᱟ, ᱱᱤᱛᱚᱜ ᱤᱥᱟᱹᱭ ᱫᱷᱚᱨᱚᱢ ᱱᱟᱭ, ᱱᱤᱛ ᱫᱚ ᱦᱟᱱᱟ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱮᱴᱟᱜ ᱫᱷᱚᱨᱚᱢ ᱵᱤᱨᱩᱫᱽ ᱨᱮ ᱟᱹᱰᱤ ᱟᱸᱴᱮ ᱵᱤᱥᱮᱫᱟᱜᱟᱨ ᱫᱟ, ᱧᱮᱞ ᱫᱟᱭ, ᱚᱱᱟᱭ ᱫᱩᱨᱱᱟᱢ ᱫᱟ ᱥᱮ ᱚᱱᱟ ᱥᱚᱸᱜᱮ ᱵᱟᱹᱲᱤᱡ ᱮ ᱵᱮᱵᱚᱦᱟᱨ ᱫᱟ, ᱛᱟᱦᱞᱮ ᱱᱚᱣᱟ ᱦᱚᱸ ᱠᱤᱱᱛᱩ ᱴᱷᱤᱠ ᱫᱚ ᱵᱟᱝ ᱠᱟᱱᱟ᱾ ᱮᱵᱚᱝ ᱚᱱᱟ ᱠᱷᱟᱹᱛᱤᱨ ᱛᱮ ᱩᱱᱤ ᱵᱤᱨᱩᱫᱽ ᱨᱮᱦᱚᱸ ᱜᱚᱵᱷᱢᱮᱱᱴ ᱥᱮ ᱥᱚᱨᱠᱟᱨ ᱮᱠᱥᱚᱱ ᱮ ᱦᱟᱛᱟᱣ ᱫᱟᱲᱮᱭᱟᱜᱼᱟ, ᱥᱮ ᱟᱢ ᱦᱚᱸᱢ ᱦᱟᱛᱟᱣ ᱫᱟᱲᱮᱭᱟᱜᱼᱟ᱾ ᱴᱷᱤᱠ ᱜᱮᱭᱟ, ᱚᱱᱟ ᱤᱭᱟᱹᱛᱮ ᱟᱞᱚ ᱵᱚ ᱦᱤᱲᱤᱧ ᱢᱟ ᱡᱮ ᱛᱤᱦᱤᱧ ᱢᱤᱫ ᱦᱚᱲᱮ ᱤᱥᱟᱹᱭ ᱠᱟᱱᱛᱮ ᱩᱱᱤ ᱫᱚ ᱟᱹᱰᱤ ᱞᱟᱹᱴᱩ ᱦᱚᱲ ᱠᱟᱱᱟᱭ, ᱥᱮ ᱢᱤᱫ ᱦᱚᱲ ᱥᱟᱹᱨᱤ ᱫᱷᱚᱨᱚᱢ ᱨᱮᱱ ᱠᱟᱱᱛᱮ ᱟᱹᱰᱤ ᱞᱟᱹᱴᱩ ᱦᱚᱲ ᱠᱟᱱᱟᱭ, ᱚᱱᱟ ᱫᱚ ᱵᱟᱝ ᱠᱟᱱᱟ᱾ ᱫᱷᱚᱨᱚᱢ ᱫᱚ ᱤᱧ ᱫᱚᱧ ᱢᱮᱱ ᱠᱮᱭᱟ, ᱟᱢᱟᱜ ᱫᱷᱚᱨᱚᱢ ᱢᱚᱡᱽ ᱛᱮ ᱡᱩᱫᱤᱢ ᱯᱟᱞᱚᱱ ᱫᱟᱲᱮᱭᱟᱜ ᱠᱷᱟᱡ ᱟᱨ ᱮᱴᱟᱜ ᱫᱷᱚᱨᱚᱢ ᱨᱮᱱ ᱦᱚᱲ ᱵᱤᱯᱚᱫ ᱨᱮ ᱵᱟᱢ ᱯᱟᱲᱟᱣ ᱮ ᱠᱷᱟᱡ, ᱥᱮ ᱩᱱᱤᱭᱟᱜ ᱚᱱᱮ ᱵᱟᱠᱚ ᱢᱮᱱᱟ ᱡᱮ ᱵᱟᱹᱲᱤᱡ ᱟᱜ ᱵᱟᱢ ᱠᱟᱹᱢᱤᱭ ᱠᱷᱟᱡ, ᱥᱮ ᱵᱟᱹᱲᱤᱡ ᱟᱜ ᱵᱟᱢ ᱟᱹᱜᱩ ᱞᱮᱠᱷᱟᱡ ᱜᱮ ᱦᱩᱭᱩᱜ ᱠᱟᱱᱟ ᱟᱢᱟᱜ ᱫᱷᱚᱨᱚᱢ ᱜᱮ ᱥᱟᱹᱨᱤᱭᱟ᱾ ᱦᱮᱸ, ᱟᱢᱟᱜ ᱫᱷᱚᱨᱚᱢ ᱜᱮ ᱠᱮᱴᱮᱡᱼᱟ᱾ ᱟᱫᱚ ᱱᱤᱛ ᱡᱩᱫᱤ ᱵᱚ ᱢᱮᱱᱫᱟ ᱡᱮ ᱤᱧᱟᱹᱜ ᱫᱷᱚᱨᱚᱢ ᱫᱚ ᱟᱹᱰᱤ ᱞᱟᱹᱴᱩᱣᱟᱜ ᱠᱟᱱᱟ, ᱠᱤᱱᱛᱩ ᱵᱟᱵᱚ ᱯᱟᱞᱚᱱ ᱮᱫᱟ, ᱥᱮ ᱮᱴᱟᱜ ᱫᱷᱚᱨᱚᱢ ᱨᱮᱱ ᱦᱚᱲ ᱵᱚ, ᱟᱵᱚ ᱵᱚ ᱟᱭᱢᱟ ᱞᱮᱠᱟᱱ ᱵᱟᱹᱲᱤᱡ ᱠᱟᱛᱷᱟ ᱵᱚ ᱟᱸᱡᱚᱢ ᱫᱚ ᱠᱚᱣᱟ᱾ ᱥᱮ ᱟᱯᱱᱟᱨᱤᱡ ᱜᱤᱫᱽᱨᱟᱹ ᱫᱚ ᱱᱟᱯᱟᱭ ᱜᱮᱭᱟᱭ, ᱦᱮᱸ᱾ ᱠᱟᱬᱟ ᱛᱟᱭ, ᱠᱷᱚᱲᱫᱟ ᱛᱟᱭ, ᱦᱮᱸ᱾ ᱱᱤᱡᱮᱨᱤᱡ ᱜᱤᱫᱽᱨᱟᱹ ᱫᱚ ᱩᱱᱤ ᱜᱮ ᱥᱚᱨᱮᱥᱟᱭ᱾ ᱩᱱᱤ ᱜᱮ ᱥᱚᱨᱮᱥᱟᱭ᱾ ᱟᱢᱟᱜ ᱫᱷᱚᱨᱚᱢ ᱫᱚ, ᱦᱮᱸ᱾ ᱟᱢᱟᱜ ᱫᱷᱚᱨᱚᱢ ᱜᱮ ᱥᱚᱨᱮᱥᱟ᱾ ᱟᱢᱟᱜ ᱫᱷᱚᱨᱚᱢ ᱜᱮ ᱥᱚᱨᱮᱥᱟ᱾ ᱟᱢᱤᱡ ᱜᱤᱫᱽᱨᱟᱹ ᱫᱚ ᱟᱢᱤᱡ ᱠᱟᱱᱟᱭ, ᱟᱢᱤᱡ ᱜᱮ ᱥᱚᱨᱮᱥᱟ᱾